ᱱᱤᱛᱚᱜ ᱫᱚ ᱟᱸᱡᱚᱢ ᱛᱟᱵᱚᱱ ᱯᱮ ᱜᱟᱭᱟᱱ ᱜᱟᱞᱟᱝ ᱠᱟᱹᱦᱱᱤ ᱦᱚᱛᱚᱫ ᱱᱟᱹᱲᱤ᱾ ᱚᱞ ᱟᱠᱟᱫᱟᱭ ᱞᱚᱠᱠᱷᱚᱱ ᱪᱚᱸᱫᱽᱨᱚ ᱥᱚᱨᱮᱱ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾ ᱫᱷᱚᱱᱟ ᱟᱨ ᱢᱟᱱᱩ ᱫᱚ ᱥᱩᱨ ᱥᱩᱯᱩᱨ ᱟᱛᱳ ᱨᱮᱱ ᱦᱚᱲ ᱠᱟᱱᱟ ᱠᱤᱱ᱾ ᱥᱠᱩᱞ ᱠᱷᱚᱱ ᱮᱦᱚᱵ ᱠᱟᱛᱮ ᱢᱤᱫ ᱠᱚᱞᱮᱡᱽ ᱨᱮ ᱯᱟᱥ ᱠᱟᱛᱮ ᱫᱷᱚᱱᱟ ᱫᱚ ᱠᱳᱞᱠᱟᱛᱟ ᱨᱮ ᱪᱟᱹᱠᱨᱤᱭ ᱧᱟᱢ ᱠᱮᱫᱟ᱾ ᱢᱤᱫ ᱥᱮᱨᱢᱟ ᱛᱟᱭᱚᱢ ᱫᱷᱚᱱᱟ ᱛᱟᱠᱚᱣᱟᱜ ᱚᱯᱷᱤᱥ ᱨᱮ ᱦᱚᱲ ᱠᱚ ᱦᱟᱛᱟᱣᱮᱫ ᱠᱚᱣᱟ᱾ ᱫᱷᱚᱱᱟ ᱜᱮ ᱟᱹᱜᱩ ᱠᱟᱛᱮ ᱢᱟᱱᱩ ᱫᱚ ᱚᱱᱟ ᱚᱯᱷᱤᱥ ᱨᱮᱭ ᱟᱫᱮᱨ ᱞᱮᱫᱮᱭᱟ᱾ ᱟᱹᱰᱤ ᱫᱩᱞᱟᱹᱲ ᱜᱟᱛᱮ ᱛᱟᱹᱠᱤᱱ᱾ ᱫᱷᱚᱱᱟ ᱫᱚ ᱪᱟᱹᱠᱨᱤ ᱧᱟᱢ ᱠᱟᱛᱮ 6 ᱪᱟᱸᱫᱚ ᱵᱷᱤᱛᱨᱤ ᱨᱮᱜᱮᱭ ᱵᱟᱯᱞᱟ ᱞᱮᱱᱟ᱾ ᱫᱷᱚᱱᱟ ᱛᱟᱹᱠᱤᱱ ᱴᱷᱮᱱ ᱛᱟᱦᱮᱸ ᱠᱟᱛᱮ ᱜᱮ ᱢᱟᱱᱩ ᱫᱚᱭ ᱚᱯᱷᱤᱥ ᱮᱫᱟ᱾ ᱫᱷᱚᱱᱟᱣᱟᱜ ᱥᱟᱹᱦᱤ ᱡᱩᱦᱤ ᱛᱮᱜᱮ ᱠᱟᱹᱠᱤ ᱦᱟᱱᱦᱟᱨ ᱛᱮᱫ ᱨᱮᱱ ᱦᱚᱯᱚᱱ ᱮᱨᱟ ᱜᱮ ᱢᱟᱱᱩ ᱦᱚᱸᱭ ᱵᱟᱯᱞᱟ ᱠᱮᱫᱮᱭᱟ ᱪᱩᱞᱟᱹᱢᱩᱱᱮ ᱫᱚ᱾ ᱠᱳᱞᱠᱟᱛᱟ ᱡᱟᱯᱟᱜ ᱨᱟᱢᱯᱩᱨ ᱨᱮ ᱢᱤᱫ ᱛᱮ ᱥᱩᱨ ᱥᱩᱨ ᱡᱟᱭᱜᱟ ᱠᱤᱱ ᱠᱤᱨᱤᱧ ᱦᱟᱛᱟᱣ ᱠᱮᱫᱟ᱾ ᱚᱯᱷᱤᱥ ᱠᱷᱚᱱ ᱞᱳᱱ ᱦᱟᱛᱟᱣ ᱠᱟᱛᱮ ᱠᱤᱱ ᱚᱲᱟᱜ ᱫᱩᱣᱟᱹᱨ ᱠᱮᱫᱟ᱾ ᱢᱤᱫ ᱛᱮ ᱦᱚᱦᱚ ᱠᱟᱛᱮ ᱚᱯᱷᱤᱥ ᱠᱤᱱ ᱪᱟᱞᱟᱜᱼᱟ᱾ ᱢᱟᱱᱩ ᱫᱚ ᱢᱚᱴᱚᱨ ᱥᱟᱭᱠᱮᱞ ᱮ ᱦᱟᱛᱟᱣ ᱟᱠᱟᱫᱟ᱾ ᱚᱯᱷᱤᱥ ᱪᱟᱞᱟᱜ ᱥᱚᱢᱚᱭ ᱦᱚᱦᱚ ᱜᱚᱫᱟᱭ, ᱫᱟᱫᱟ! ᱫᱟᱫᱟ! ᱦᱳᱭ ᱵᱚᱠᱚᱧ! ᱫᱮᱞᱟ ᱩᱰᱩᱠᱚᱜ ᱢᱮ᱾ ᱦᱳᱭ, ᱦᱳᱭ, ᱦᱤᱡᱩᱜ ᱠᱟᱹᱱᱟᱹᱧ᱾ ᱦᱟᱯᱮ, ᱱᱟᱥᱮᱱᱟᱜ ᱛᱟᱺᱜᱤᱧ ᱢᱮ᱾ ᱩᱰᱩᱠ ᱦᱚᱫᱚᱜ ᱢᱮ ᱢᱟ ᱛᱟᱦᱞᱮ᱾ ᱟᱫᱚ ᱵᱟᱱᱟ ᱦᱚᱲ ᱢᱤᱫ ᱛᱮ ᱥᱴᱮᱥᱚᱱ ᱠᱤᱱ ᱪᱟᱞᱟᱜᱼᱟ᱾ ᱜᱮᱨᱮᱡᱽ ᱨᱮ ᱢᱚᱴᱚᱨ ᱥᱟᱭᱠᱮᱞ ᱫᱚᱦᱚ ᱦᱚᱴᱚ ᱠᱟᱛᱮ ᱴᱨᱮᱱ ᱛᱮ ᱦᱟᱣᱲᱟ ᱠᱤᱱ ᱦᱤᱡᱩᱜᱼᱟ᱾ ᱱᱚᱝᱠᱟ ᱜᱮ ᱟᱹᱰᱤ ᱥᱩᱞᱩᱠ ᱛᱮ ᱢᱮᱱᱟᱜ ᱠᱚᱣᱟ᱾ ᱢᱟᱱᱩ ᱛᱟᱹᱠᱤᱱ ᱨᱮᱱ ᱫᱚ ᱢᱤᱫᱴᱟᱝ ᱜᱮ ᱠᱩᱲᱤ ᱜᱤᱫᱽᱨᱟᱹ ᱥᱩᱢᱚᱱᱟ᱾ ᱫᱷᱚᱱᱟ ᱚᱯᱷᱤᱥ ᱠᱷᱚᱱᱮ ᱦᱮᱡ ᱞᱮᱱᱠᱷᱟᱱ ᱢᱟᱱᱩ ᱨᱮᱱ ᱜᱤᱫᱟᱹᱨ ᱥᱩᱢᱚᱱᱟ ᱫᱷᱚᱱᱟ ᱛᱟᱹᱠᱤᱱᱟᱜ ᱚᱲᱟᱜ ᱫᱟᱹᱲ ᱠᱟᱛᱮᱭ ᱵᱚᱞᱚᱱᱟ ᱟᱨᱮ ᱢᱮᱱᱟ, ᱫᱮᱱ ᱢᱟᱨᱟᱝ ᱟᱭᱳ, ᱨᱤᱱᱤᱡ ᱯᱟᱹᱱᱤ ᱦᱚᱸ ᱫᱷᱚᱱᱟᱣᱟᱜ ᱵᱮᱜᱽ ᱠᱷᱚᱱ ᱞᱟᱹᱰᱩ ᱚᱰᱚᱠ ᱠᱟᱛᱮᱭ ᱮᱢᱟᱭᱟ᱾ ᱫᱷᱚᱱᱟ ᱛᱟᱹᱠᱤᱱ ᱴᱷᱮᱱ ᱥᱩᱢᱚᱱᱟ ᱠᱷᱩᱵ ᱮ ᱞᱟᱛᱟ ᱟᱠᱟᱱᱟ᱾ ᱵᱟᱨᱭᱟ ᱥᱚᱝᱥᱟᱨ ᱨᱮᱱ ᱱᱩᱭ ᱥᱩᱢᱚᱱᱟ ᱜᱮ ᱪᱮᱨᱚ ᱵᱮᱨᱚᱭ ᱟᱸᱫᱳᱲ ᱠᱟᱜᱼᱟ᱾ ᱱᱚᱣᱟ ᱥᱚᱝᱥᱟᱨ ᱨᱮ ᱦᱟᱦᱟᱲᱟᱜ ᱢᱟᱭᱟ ᱡᱟᱞᱚᱢ᱾ ᱥᱚᱝᱥᱟᱨ ᱨᱮᱱᱟᱜ ᱥᱩᱞᱩᱠ ᱥᱟᱱᱛᱤ ᱪᱤᱱᱦᱟᱹᱣ ᱫᱟᱲᱮ ᱫᱚ ᱠᱷᱩᱵ ᱠᱚᱢ ᱦᱚᱲᱟᱜ ᱜᱮ ᱢᱮᱱᱟᱜᱼᱟ᱾ ᱵᱤᱵᱮᱠ ᱨᱮᱱᱟᱜ ᱢᱮᱫ ᱫᱚᱭ ᱠᱟᱬᱟ ᱫᱚᱦᱚᱭᱟ ᱞᱚᱵ ᱟᱨ ᱦᱤᱝᱥᱟᱹ᱾ ᱢᱟᱹᱱᱢᱤᱭᱟᱜ ᱚᱱᱛᱚᱨ ᱨᱮ ᱱᱚᱣᱟ ᱡᱚᱠᱷᱚᱱ ᱟᱫᱚᱨᱮ ᱧᱟᱢᱟ, ᱥᱩᱞᱩᱠ ᱥᱟᱹᱜᱟᱹᱭ ᱫᱚ ᱡᱟᱨᱠᱷᱟᱨ ᱜᱚᱫᱚᱜᱼᱟ᱾ ᱦᱚᱨᱟᱫ ᱞᱮᱠᱟᱭ ᱦᱚᱭᱚ ᱜᱤᱰᱤᱭᱟ ᱥᱩᱞᱩᱠ ᱱᱤᱨᱟᱹᱭ᱾ ᱪᱩᱸᱰᱩ ᱟᱛᱮᱭ ᱛᱟᱲᱟᱢᱟ ᱚᱦᱚᱝᱠᱟᱨ ᱟᱨ ᱜᱚᱨᱚᱵ᱾ ᱫᱷᱚᱱᱟ ᱛᱟᱹᱠᱤᱱ ᱨᱟᱪᱟᱨᱮ ᱦᱚᱛᱚᱫ ᱠᱤᱱ ᱨᱚᱦᱚᱭ ᱞᱮᱫᱟ᱾ ᱢᱟᱪᱟᱨᱮ ᱞᱟᱠᱷ ᱞᱟᱠᱷ ᱦᱚᱛᱚᱫ ᱱᱟᱹᱲᱤ ᱱᱟᱹᱲᱤ ᱞᱮᱱᱟ᱾ ᱚᱱᱟ ᱦᱚᱛᱚᱫ ᱱᱟᱹᱲᱤ ᱧᱮᱞᱛᱮ ᱪᱩᱲᱟᱹᱢᱩᱱᱤᱭᱟᱜ ᱢᱚᱱᱮ ᱦᱚᱛᱚᱫ ᱱᱟᱹᱲᱤ ᱡᱚᱢ ᱞᱟᱹᱜᱤᱫ ᱞᱚᱲ ᱞᱚᱲᱟᱣ ᱞᱮᱱᱟ᱾ ᱮᱱ ᱦᱤᱞᱳᱜ ᱫᱚ ᱚᱯᱷᱤᱥ ᱨᱮ ᱥᱮᱨᱢᱟ ᱯᱩᱨᱟᱹᱣ ᱯᱷᱟᱝᱥᱟᱱ ᱢᱮᱱᱟᱜᱼᱟ᱾ ᱥᱟᱱᱛᱟᱲᱤ ᱜᱟᱭᱟᱱ ᱩᱫᱩᱜ ᱦᱩᱭᱩᱜᱼᱟ᱾ ᱚᱱᱟ ᱜᱚᱜ ᱵᱷᱟᱹᱨᱭᱟᱹ ᱫᱟᱭᱤᱛᱛᱚ ᱨᱮ ᱫᱷᱚᱱᱟ ᱟᱨ ᱢᱟᱱᱩ ᱛᱟᱹᱠᱤᱱ ᱜᱮ᱾ ᱢᱟᱱᱩ ᱥᱮᱛᱟᱜ ᱨᱮᱜᱮ ᱦᱩᱛᱩᱢ ᱯᱷᱟᱨᱪᱟ ᱠᱟᱛᱮ ᱦᱚᱦᱚ ᱠᱮᱫᱟᱭ, "ᱫᱟᱫᱟ, ᱫᱟᱫᱟ!" "ᱦᱳᱭ ᱵᱚᱠᱚᱧ!" "ᱪᱚᱞᱚ ᱞᱟᱝ, ᱛᱮᱦᱮᱧ ᱫᱚ ᱥᱮᱛᱟᱜ ᱥᱮᱛᱟᱜ ᱚᱯᱷᱤᱥ ᱞᱟᱝ ᱪᱟᱞᱟᱜᱼᱟ᱾ ᱚᱱᱟ ᱯᱷᱟᱝᱥᱚᱱ ᱛᱚ?" "ᱦᱮᱸ, ᱦᱮᱸ, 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 ᱫᱤᱥᱟᱹ ᱢᱮᱱᱟᱜ ᱛᱤᱧᱟ᱾ ᱵᱚᱠᱚᱧ!" "ᱦᱮᱸ?" "ᱟᱢ ᱫᱚ ᱜᱟᱹᱰᱤ ᱩᱰᱩᱠ ᱦᱟᱛᱟᱲ ᱢᱮ᱾ ᱯᱮᱱᱴ ᱡᱟᱢᱟᱧ ᱦᱚᱨᱚᱜ ᱞᱮᱠᱷᱟᱱ ᱜᱮ ᱥᱟᱹᱛ ᱦᱩᱭᱮᱱᱟ᱾" "ᱴᱷᱤᱠ ᱜᱮᱭᱟ, ᱤᱧᱤᱧ ᱩᱰᱩᱠ ᱠᱮᱫᱟ᱾" ᱢᱤᱫ ᱜᱷᱟᱹᱲᱤᱡ ᱛᱟᱭᱱᱚᱢ ᱢᱚᱴᱚᱨ ᱥᱟᱭᱠᱮᱞ ᱛᱮ ᱥᱴᱮᱥᱚᱱ ᱠᱤᱱ ᱥᱮᱴᱮᱨᱮᱱᱟ᱾ ᱴᱨᱮᱱ ᱨᱮ ᱫᱮᱡ ᱠᱟᱛᱮ ᱦᱟᱴᱟᱜ ᱯᱟᱴᱟᱜ, ᱦᱟᱴᱟᱜ ᱯᱟᱴᱟᱜ ᱥᱟᱰᱮ ᱟᱛᱮ ᱴᱨᱮᱱ ᱫᱚ ᱦᱟᱣᱲᱟ ᱥᱮᱫ ᱮ ᱫᱟᱹᱲ ᱠᱮᱫᱟ᱾ ᱪᱩᱲᱟᱹᱢᱩᱱᱤ ᱟᱡᱨᱮᱱ ᱠᱩᱲᱤ ᱜᱤᱫᱟᱹᱨ ᱥᱩᱢᱚᱱᱟᱭ ᱢᱮᱛᱟᱫᱮᱭᱟ, "ᱫᱳᱥ ᱵᱤᱴᱤ, ᱟᱢ ᱢᱟᱨᱟᱝ ᱟᱭᱳ ᱴᱷᱮᱱ ᱠᱷᱚᱱ ᱦᱚᱛᱚᱫ ᱱᱟᱹᱲᱤ ᱠᱚᱭ ᱟᱹᱜᱩᱭ ᱢᱮ, ᱯᱩᱥᱛᱩ ᱥᱟᱝ ᱵᱚᱱ ᱩᱛᱩᱭᱟ᱾" "ᱦᱳᱭ, ᱪᱟᱞᱟᱜ ᱠᱟᱹᱱᱟᱹᱧ᱾ ᱢᱟᱨᱟᱝ ᱟᱭᱳ, ᱢᱟᱨᱟᱝ ᱟᱭᱳ!" "ᱪᱮᱫ ᱵᱤᱴᱤ? ᱦᱚᱦᱚᱭᱮᱫᱟᱢ?" "ᱦᱚᱛᱚᱫ ᱱᱟᱹᱲᱤ ᱫᱮᱱ ᱮᱢᱟᱞᱮᱢ, ᱩᱛᱩᱭᱟᱞᱮ᱾" "ᱚ, ᱫᱮᱞᱟ᱾ ᱦᱮᱸ ᱵᱤᱴᱤ, ᱮᱢᱟᱢ ᱠᱟᱹᱱᱟᱹᱧ, ᱦᱟᱯᱮᱧ ᱜᱮᱫ ᱟᱹᱜᱩᱣᱟᱢ ᱜᱮ, ᱦᱟᱯᱮ᱾" ᱯᱟᱹᱱᱤ ᱦᱚᱸ ᱵᱟᱨ ᱰᱚᱜ ᱦᱚᱛᱚᱫ ᱱᱟᱹᱲᱤ ᱜᱮᱫ ᱠᱟᱛᱮ ᱥᱩᱢᱚᱱᱟᱜ ᱛᱤᱨᱮ ᱪᱟᱞ ᱠᱟᱛᱮᱭ ᱢᱮᱛᱟᱫᱮᱭᱟ, "ᱱᱮ ᱵᱤᱴᱤ, ᱟᱢ ᱟᱭᱳ ᱤᱫᱤᱭᱟᱭ ᱢᱮ, ᱱᱮ᱾" ᱦᱳᱭ᱾ ᱥᱩᱢᱚᱱᱟ ᱵᱟᱨ ᱰᱚᱜᱽ ᱦᱚᱛᱚᱫ ᱱᱟᱹᱲᱤ ᱞᱟᱹᱠᱩᱲ ᱞᱟᱹᱠᱩᱲᱮ ᱥᱟᱵ ᱟᱹᱜᱩ ᱠᱮᱫᱟ ᱚᱲᱟᱜ ᱛᱮ᱾ ᱵᱟᱨ ᱰᱚᱜᱽ ᱥᱩᱢᱩᱝ ᱦᱚᱛᱚᱫ ᱱᱟᱹᱲᱤ ᱧᱮᱞᱛᱮ ᱪᱩᱲᱟᱹᱢᱩᱱᱤᱭᱟᱜ ᱢᱚᱱᱮ ᱫᱚ ᱟᱹᱰᱤ ᱠᱟᱹᱦᱤᱥ ᱮᱱ ᱛᱟᱭᱟ᱾ ᱵᱮᱡᱟᱨ ᱛᱮᱭ ᱢᱮᱱ ᱜᱚᱫ ᱠᱮᱫᱟ, ᱦᱮᱸᱫᱟ ᱵᱤᱴᱤ, ᱟᱢ ᱢᱟᱨᱟᱝ ᱟᱭᱳ ᱫᱚ ᱱᱤᱭᱟᱹ ᱩᱰᱤᱡ ᱮ ᱮᱢᱟᱫ ᱢᱮᱭᱟ? ᱢᱟᱪᱟ ᱯᱮᱨᱮᱡ ᱩᱱᱟᱹᱜ ᱱᱟᱹᱲᱤ ᱛᱟᱦᱮᱱ ᱛᱩᱞᱩᱡ ᱵᱟᱨ ᱰᱚᱜᱽ ᱜᱮ ᱮᱢ ᱠᱮᱫᱟ? ᱵᱟᱵᱟ, ᱵᱟᱵᱟ, ᱦᱚᱲᱟᱜ ᱢᱚᱱᱮ, ᱮᱢᱚᱜ ᱢᱚᱱᱮ ᱵᱟᱹᱱᱩᱜ ᱠᱷᱟᱱ ᱞᱟᱹᱭ ᱞᱮᱠᱷᱟᱱ ᱜᱮ ᱦᱩᱭ ᱠᱚᱜᱼᱟ, ᱦᱚᱛᱚᱫ ᱱᱟᱹᱲᱤ ᱫᱚ ᱵᱟᱹᱧ ᱮᱢᱚᱜᱼᱟ᱾ ᱠᱚᱭ ᱞᱮᱠᱷᱟᱱ ᱠᱚ ᱟᱯᱱᱟᱨ ᱫᱚ ᱫᱚᱢᱦᱮ ᱠᱟᱛᱮᱢ ᱚᱰᱚᱠ ᱟᱠᱚᱣᱟ, ᱟᱨ ᱟᱯᱱᱟᱨᱮᱢ ᱠᱚᱭ ᱞᱮᱠᱚ ᱠᱷᱟᱱ ᱮᱢᱚᱜ ᱞᱟᱹᱜᱤᱫ ᱛᱤ ᱜᱮ ᱵᱟᱝ ᱯᱟᱥᱱᱟᱜ ᱛᱟᱠᱚᱣᱟ᱾ ᱵᱟᱵᱟ, ᱵᱟᱵᱟ, ᱦᱚᱲ ᱠᱟᱱᱟ ᱠᱚ ᱵᱚᱴᱮ᱾ ᱯᱟᱹᱪᱤᱨ ᱦᱟᱱᱟ ᱥᱟᱨᱮ ᱯᱟᱹᱱᱤ ᱨᱟᱪᱟᱭ ᱡᱚᱡᱚᱜ ᱠᱟᱱ ᱛᱟᱦᱮᱱᱟ᱾ ᱪᱩᱲᱟᱹᱢᱩᱱᱤᱭᱟᱜ ᱚᱱᱟ ᱨᱚᱲ ᱫᱚ ᱞᱩᱛᱩᱨ ᱨᱮ ᱛᱟᱨᱠᱚ ᱟᱫᱮ ᱠᱷᱟᱱ ᱢᱮᱱ ᱜᱚᱫ ᱠᱮᱫᱟᱭ, ᱦᱮᱸᱫᱟᱱᱟ, ᱪᱮᱫ ᱫᱚᱢ ᱵᱚᱠᱚᱫ ᱵᱚᱠᱚᱫᱚᱜ ᱠᱟᱱᱟ? ᱤᱱᱟᱹᱜ ᱛᱮ ᱵᱟᱢ ᱠᱩᱥᱤᱜ ᱠᱟᱱ ᱠᱷᱟᱱ ᱫᱟᱛᱨᱚᱢ ᱟᱹᱜᱩ ᱠᱟᱛᱮ ᱜᱮᱫ ᱤᱫᱤ ᱡᱚᱝ ᱢᱮ᱾ ᱛᱤᱱᱟᱹᱜ ᱴᱟᱢ ᱵᱷᱟᱹᱠᱛᱤᱭᱟ ᱩᱱᱟᱹᱜ ᱜᱮ ᱤᱫᱤ ᱡᱚᱝ ᱢᱮ᱾ ᱫᱷᱩᱨ, ᱱᱩᱭ ᱥᱤᱢ ᱨᱟᱯᱟᱜ ᱦᱚᱸ ᱱᱚᱸᱰᱮ ᱜᱮ ᱤᱡ ᱠᱮᱫᱟ᱾ ᱥᱟᱨᱟᱫᱤᱱ ᱱᱚᱸᱰᱮ ᱟᱨ ᱱᱚᱸᱰᱮ ᱜᱮ᱾ ᱛᱳᱨ ᱵᱟᱪᱷᱟ᱾ ᱦᱚᱛᱚᱫ ᱜᱮᱫ ᱞᱮᱫ ᱫᱟᱛᱨᱚᱢ ᱥᱟᱵ ᱠᱟᱛᱮ ᱜᱮᱭ ᱠᱷᱟᱹᱲᱭᱟᱹᱜ ᱠᱮᱫᱮᱭᱟ ᱨᱟᱹᱜᱤᱛᱮ᱾ ᱥᱤᱢ ᱥᱟᱺᱰᱤᱭᱟᱜ ᱡᱟᱸᱜᱟ ᱢᱟ ᱨᱟᱹᱯᱩᱫ ᱩᱛᱟᱹᱨ ᱮᱱᱟ᱾ ᱠᱷᱟᱴ ᱠᱷᱟᱴᱟᱣ ᱠᱟᱛᱮᱭ ᱩᱰᱟᱹᱣ ᱯᱟᱨᱚᱢᱮᱱᱟ ᱪᱩᱲᱟᱹᱢᱩᱱᱤᱭᱟᱜ ᱨᱟᱪᱟᱨᱮ᱾ ᱥᱤᱢ ᱥᱟᱺᱰᱤᱭᱟᱜ ᱡᱟᱸᱜᱟ ᱨᱟᱹᱯᱩᱫ ᱧᱮᱞᱛᱮ ᱪᱩᱲᱟᱹᱢᱩᱱᱤ ᱫᱚᱭ ᱢᱮᱱ ᱠᱮᱫᱟ, ᱮ ᱦᱮ, ᱮ ᱵᱤᱴᱤ, ᱢᱟ ᱧᱮᱞᱮ ᱢᱮ ᱟᱢ ᱢᱟᱨᱟᱝ ᱟᱭᱳ ᱫᱚ ᱪᱮᱫ ᱞᱮᱠᱟ ᱟᱵᱚᱨᱮᱱ ᱥᱤᱢᱟᱜ ᱡᱟᱸᱜᱟᱭ ᱫᱟᱞ ᱨᱟᱹᱯᱩᱫ ᱠᱮᱫ ᱛᱟᱭᱟ᱾ ᱢᱟᱥᱮ, ᱟᱢ ᱵᱟᱵᱟ ᱥᱮᱬᱟ ᱡᱟᱹᱛ ᱨᱮᱱ ᱥᱤᱢ ᱯᱟᱨᱪᱟᱣ ᱠᱚ ᱞᱟᱹᱜᱤᱫ ᱟᱢ ᱢᱟᱢᱟ ᱛᱟᱠᱚ ᱴᱷᱮᱱ ᱠᱷᱚᱱ ᱱᱩᱭ ᱥᱤᱢ ᱫᱚᱭ ᱟᱹᱜᱩ ᱞᱮᱫᱮᱭᱟ᱾ ᱢᱟᱥᱮ, ᱢᱟᱥᱮ, ᱪᱮᱫ ᱞᱮᱠᱟᱭ ᱪᱤᱠᱟᱹ ᱠᱮᱫᱟ? ᱩᱱ ᱚᱠᱛᱚ ᱜᱮ ᱯᱟᱹᱱᱤ ᱨᱮᱱ ᱢᱮᱨᱚᱢ ᱪᱩᱲᱟᱹᱢᱩᱱᱤᱭᱟᱜ ᱨᱟᱪᱟᱨᱮᱭ ᱟᱹᱪᱩᱨ ᱵᱟᱲᱟᱭ ᱠᱟᱱ ᱛᱟᱦᱮᱸᱫ᱾ ᱢᱮᱨᱚᱢ ᱧᱮᱞ ᱠᱟᱛᱮ ᱪᱩᱲᱟᱹᱢᱩᱱᱤᱭ ᱞᱟᱹᱭ ᱜᱚᱫ ᱠᱮᱫᱟ, ᱟᱵᱚᱨᱮᱱ ᱥᱤᱢ ᱟᱭᱟᱜ ᱨᱟᱪᱟ ᱨᱮᱠᱚ ᱥᱮᱱ ᱞᱮᱱᱠᱷᱟᱱ ᱜᱮ ᱫᱟᱞ ᱨᱟᱹᱯᱩᱫ ᱮᱫ ᱠᱚᱣᱟᱭ᱾ ᱤᱧ ᱦᱚᱸ ᱡᱩᱫᱤ ᱱᱤᱛ ᱟᱡ ᱨᱮᱱ ᱢᱮᱨᱚᱢᱟᱜ ᱡᱟᱸᱜᱟᱧ ᱫᱟᱞ ᱨᱟᱹᱯᱩᱫ ᱛᱟᱭᱟ, ᱪᱩᱯᱤᱧ ᱜᱮᱫ ᱵᱟᱺᱰᱤ ᱛᱟᱭᱟ, ᱪᱮᱫ ᱞᱮᱠᱟᱭ ᱵᱩᱡᱷᱟᱹᱣᱟ? ᱟᱡ ᱨᱮᱱ ᱫᱚᱠᱚ ᱡᱤᱱᱤᱥ ᱠᱟᱱᱟ, ᱦᱚᱲ ᱨᱮᱱ ᱫᱚᱠᱚ ᱵᱟᱝ ᱠᱟᱱᱟ᱾ ᱪᱩᱲᱟᱹᱢᱩᱱᱤ ᱥᱤᱢ ᱥᱟᱺᱰᱤ ᱥᱟᱵ ᱠᱟᱛᱮ ᱡᱟᱸᱜᱟᱭ ᱵᱟᱛᱟ ᱠᱟᱫ ᱛᱟᱭᱟ ᱟᱨ ᱚᱲᱟᱜ ᱨᱮᱜᱮᱭ ᱛᱚᱞ ᱠᱟᱫᱮᱭᱟ᱾ ᱠᱟᱛᱷᱟ ᱨᱮᱠᱚ ᱢᱮᱱᱟ, ᱠᱩᱲᱤ ᱦᱚᱯᱚᱱᱟᱜ ᱠᱟᱛᱷᱟ ᱛᱮᱢ ᱪᱟᱞᱟᱣ ᱞᱮᱱᱠᱷᱟᱱ ᱛᱟᱞᱟ ᱞᱟᱡ ᱨᱮᱭ ᱯᱟᱴᱷᱮ ᱦᱚᱪᱚ ᱢᱮᱭᱟ᱾ ᱪᱩᱲᱟᱹᱢᱩᱱᱤ ᱟᱡ ᱨᱮᱱ ᱠᱩᱲᱤ ᱜᱤᱫᱟᱹᱨ ᱮ ᱢᱮᱱ ᱫᱚᱦᱚ ᱟᱫᱮᱭᱟ, ᱮ ᱵᱤᱴᱤ, ᱛᱮᱦᱮᱧ ᱠᱷᱚᱱ ᱫᱷᱚᱱᱟ ᱫᱚ ᱵᱷᱟᱵᱽᱱᱟ ᱛᱮ ᱢᱚᱱᱮ ᱛᱷᱚᱢ ᱛᱷᱚᱢ ᱛᱷᱤᱨ ᱩᱛᱟᱹᱨ ᱮᱱᱟᱭ᱾ ᱟᱹᱭᱩᱵ ᱥᱟᱶᱛᱮ ᱫᱷᱚᱱᱟ ᱟᱨ ᱢᱟᱱᱩ ᱢᱚᱴᱚᱨ ᱥᱟᱭᱠᱮᱞ ᱛᱮ ᱚᱲᱟᱜ ᱠᱤᱱ ᱦᱮᱡ ᱮᱱᱟ᱾ ᱜᱟᱹᱰᱤ ᱥᱟᱰᱮ ᱟᱸᱡᱚᱢ ᱛᱮ ᱥᱩᱢᱚᱱᱟ ᱢᱟᱨᱟᱝᱵᱟ ᱚᱲᱟᱜ ᱵᱟᱭ ᱫᱟᱹᱲ ᱥᱮᱱ ᱞᱮᱱᱟ ᱞᱟᱹᱰᱩ ᱡᱚᱢ᱾ ᱚᱲᱟᱜ ᱨᱮ ᱜᱤᱛᱤᱡ ᱛᱷᱤᱨ ᱟᱠᱟᱱᱟ᱾ ᱫᱷᱚᱱᱟ ᱚᱲᱟᱜ ᱮ ᱵᱚᱞᱚᱭᱮᱱᱟ᱾ ᱡᱟᱢᱟ ᱡᱩᱛᱟᱹ ᱛᱩᱫ ᱛᱩᱞᱩᱡ ᱮ ᱢᱮᱱ ᱠᱮᱫᱟ, ᱦᱮᱸᱫᱟ ᱜᱳ, ᱥᱩᱢᱚᱱᱟ ᱛᱚ ᱩᱠᱩᱨ ᱛᱮᱦᱮᱧ ᱫᱚ ᱵᱟᱭ ᱦᱮᱡ ᱞᱮᱱᱟ? ᱫᱩᱥᱮ ᱫᱩᱥᱮ, ᱦᱚᱦᱚᱣᱟᱭ ᱢᱮ᱾ ᱤᱧ ᱫᱚ ᱦᱚᱦᱚ ᱫᱚ ᱵᱟᱹᱧ ᱪᱟᱞᱟᱜᱼᱟ᱾ ᱦᱚᱲ ᱨᱮᱱ ᱜᱤᱫᱽᱨᱟᱹ ᱞᱟᱹᱜᱤᱫ ᱞᱟᱹᱰᱩ ᱟᱹᱜᱩ ᱫᱚ ᱵᱟᱝ ᱦᱩᱭᱩᱜ ᱛᱟᱢᱟ, ᱵᱩᱡᱽ ᱠᱮᱫᱟᱢ? ᱛᱟᱨ ᱢᱟᱱᱮ? ᱫᱷᱚᱱᱟ ᱢᱚᱱᱮ ᱟᱪᱠᱟ ᱜᱚᱫ ᱮᱱᱟ᱾ ᱯᱟᱹᱱᱤ ᱛᱟᱞᱟ ᱧᱤᱫᱟᱹ ᱫᱷᱟᱹᱵᱤᱡ ᱜᱩᱢᱩᱨ ᱜᱩᱢᱩᱨ ᱛᱷᱩᱛᱤ ᱟᱛᱮ ᱢᱚᱱᱮᱭ ᱵᱩᱨᱵᱩᱨᱤ ᱠᱮᱫ ᱛᱟᱭᱟ᱾ ᱪᱩᱲᱟᱹᱢᱩᱱᱤᱭᱟᱜ ᱥᱚᱵᱷᱟᱵ ᱨᱮᱱᱟᱜ ᱟᱹᱰᱤ ᱵᱟᱹᱲᱤᱡ ᱜᱮᱭ ᱞᱟᱹᱭ ᱵᱩᱡᱷᱟᱹᱣ ᱟᱫᱮᱭᱟ᱾ ᱱᱚᱛᱮ ᱢᱟᱱᱩ ᱦᱚᱸ ᱚᱲᱟᱜ ᱦᱮᱡ ᱠᱟᱛᱮ ᱥᱩᱢᱚᱱᱟ ᱜᱤᱛᱤᱡ ᱛᱷᱤᱨ ᱧᱮᱞ ᱠᱟᱛᱮᱭ ᱢᱮᱱ ᱠᱮᱫᱟ, ᱵᱤᱴᱤ ᱫᱚᱭ ᱜᱤᱛᱤᱡ ᱟᱠᱟᱱ ᱫᱚ, ᱵᱮᱥ ᱵᱟᱭ ᱵᱩᱡᱷᱟᱹᱣ ᱮᱫᱟ ᱥᱮ ᱪᱮᱫ? ᱵᱟᱝ, ᱵᱟᱝ, ᱚᱱᱠᱟ ᱫᱚ ᱪᱮᱫ ᱦᱚᱸ ᱵᱟᱝ᱾ ᱛᱚᱵᱮ ᱜᱤᱛᱤᱡ ᱟᱠᱟᱱ ᱫᱚ? ᱟᱢ ᱫᱚ ᱩᱱᱟᱹᱜ ᱪᱮᱫᱟᱜ ᱮᱢ ᱠᱟᱹᱣᱞᱟᱹᱜ ᱠᱟᱱᱟ, ᱞᱟᱹᱭ ᱢᱮᱥᱮ? ᱪᱮᱫ ᱵᱮᱯᱟᱨ? ᱩᱱᱟᱹᱜ ᱦᱟᱲᱦᱟᱫ ᱜᱮᱢ ᱨᱚᱲ ᱠᱮᱫ ᱫᱚ? ᱨᱚᱲ ᱫᱚ ᱮᱢᱱᱤ ᱛᱮ ᱦᱟᱲᱦᱟᱫᱚᱜᱼᱟ? ᱦᱟᱲᱦᱟᱫ ᱦᱚᱪᱚ ᱞᱮᱠᱷᱟᱱ ᱜᱮ ᱦᱟᱲᱦᱟᱫᱚᱜᱼᱟ᱾ ᱦᱟᱹᱱᱤ ᱠᱚᱪᱟᱨᱮ ᱥᱤᱢ ᱥᱟᱺᱰᱤ ᱧᱮᱞᱮ ᱛᱟᱢ᱾ ᱪᱮᱫ ᱪᱤᱠᱟᱹ ᱟᱠᱟᱱᱟ? ᱥᱟᱫᱮᱨ ᱦᱤᱞᱤ ᱢᱮ ᱫᱟᱞ ᱨᱟᱹᱯᱩᱫ ᱟᱠᱟᱫᱮᱭᱟ᱾ ᱚ, ᱚᱱᱟᱛᱮᱢ ᱯᱚᱠᱯᱚᱠᱚ ᱟᱠᱟᱱᱟ᱾ ᱴᱷᱤᱠ ᱜᱮᱭᱟ, ᱚᱱᱟ ᱛᱮᱫᱚ ᱪᱮᱫ ᱪᱤᱠᱟᱹ ᱟᱠᱟᱱᱟ? 2 ᱦᱟᱯᱛᱟ ᱛᱮᱜᱮ ᱵᱮᱥᱚᱜᱼᱟ, ᱚᱱᱟ ᱫᱚ ᱟᱞᱚᱢ ᱵᱷᱟᱹᱵᱤᱛᱚᱜᱼᱟ᱾ ᱯᱷᱟᱝᱥᱟᱱ ᱨᱮᱱᱟᱜ ᱠᱟᱹᱢᱤ ᱫᱷᱚᱠᱚᱞ ᱛᱮ ᱱᱚᱛᱮ ᱯᱟᱹᱱᱤᱭᱟᱜ ᱠᱟᱛᱷᱟ ᱟᱸᱡᱚᱢ ᱛᱮ ᱫᱷᱚᱱᱟ ᱦᱚᱲᱢᱚ ᱥᱮᱫ ᱛᱮ, ᱢᱚᱱᱮ ᱥᱮᱫ ᱛᱮᱭ ᱠᱟᱹᱦᱤᱞ ᱩᱛᱟᱹᱨ ᱮᱱᱟ᱾ ᱦᱚᱲᱢᱚ ᱨᱮ ᱛᱟᱞᱟ ᱧᱤᱫᱟᱹ ᱠᱷᱚᱱ ᱨᱩᱣᱟᱹ ᱮᱦᱚᱵ ᱟᱠᱟᱱ ᱛᱟᱭᱟ᱾ ᱥᱮᱛᱟᱜ ᱛᱮᱫᱚ ᱵᱮᱦᱩᱥ ᱠᱟᱛᱮ ᱜᱤᱛᱤᱡ ᱛᱷᱤᱨ ᱟᱠᱟᱱᱟ᱾ ᱢᱟᱱᱩ ᱫᱚ ᱚᱯᱷᱤᱥ ᱪᱟᱞᱟᱜ ᱞᱟᱹᱜᱤᱫ ᱮ ᱥᱟᱹᱛ ᱮᱱᱟ᱾ ᱢᱚᱴᱚᱨ ᱥᱟᱭᱠᱮᱞ ᱵᱷᱚᱴ ᱵᱷᱚᱴ ᱥᱟᱰᱮ ᱟᱛᱮ ᱫᱷᱚᱱᱟ ᱛᱟᱹᱠᱤᱱᱟᱜ ᱜᱮᱴ ᱴᱷᱮᱱᱮ ᱛᱤᱸᱜᱩ ᱠᱮᱫᱟ ᱟᱨ ᱮ ᱦᱚᱦᱚ ᱠᱮᱫᱟ, ᱫᱟᱫᱟ, ᱫᱟᱫᱟ, ᱩᱰᱩᱠᱚᱜ ᱢᱮ ᱫᱮᱞᱟ᱾ ᱟᱢ ᱫᱟᱫᱟ ᱫᱚ ᱵᱟᱭ ᱪᱟᱞᱟᱜᱼᱟ ᱵᱟᱹᱵᱩ᱾ ᱪᱮᱫᱟᱜ? ᱨᱩᱣᱟᱹ ᱮᱦᱚᱵ ᱟᱠᱟᱫᱮᱭᱟ᱾ ᱛᱮᱦᱮᱧ ᱜᱮ ᱥᱮ ᱪᱮᱛᱟ? ᱦᱮᱸ᱾ ᱦᱟᱯᱮ ᱥᱮᱧ ᱧᱮᱞ ᱞᱮᱜᱮ᱾ ᱢᱟᱱᱩ ᱜᱟᱹᱰᱤ ᱠᱷᱚᱱ ᱟᱬᱜᱚ ᱠᱟᱛᱮᱭ ᱵᱚᱞᱚᱱ ᱠᱟᱱᱟ᱾ ᱫᱷᱚᱱᱟ ᱴᱷᱮᱱ᱾ ᱪᱩᱲᱟᱹᱢᱩᱱᱤ ᱟᱨ ᱥᱩᱢᱚᱱᱟ ᱠᱚᱭᱚᱜ ᱜᱚᱫ ᱠᱤᱱ ᱚᱰᱚᱠ ᱟᱠᱟᱱᱟ᱾ ᱢᱟᱱᱩ ᱟᱬᱜᱚ ᱠᱟᱛᱮ ᱫᱷᱚᱱᱟ ᱴᱷᱮᱱ ᱵᱚᱞᱚᱱ ᱧᱮᱞᱛᱮ ᱪᱩᱲᱟᱹᱢᱩᱱᱤ ᱢᱮᱱ ᱜᱚᱫ ᱠᱮᱫᱟ, ᱩᱱᱟᱹᱜ ᱫᱟᱭᱟ ᱫᱚᱨᱚᱫ ᱫᱚ ᱩᱫᱩᱜ ᱵᱟᱝ ᱦᱩᱭᱩᱜ ᱛᱟᱢᱟ᱾ ᱟᱢ ᱫᱚ ᱚᱯᱷᱤᱥ ᱮᱢ ᱪᱟᱞᱟᱜ ᱠᱟᱱᱟ, ᱪᱟᱞᱟᱜ ᱢᱮ, ᱵᱤᱞᱚᱢᱚᱜ ᱠᱟᱱᱟᱢ᱾ ᱫᱚ ᱵᱟᱹᱵᱩ, ᱟᱢ ᱫᱚ ᱚᱯᱷᱤᱥ ᱪᱟᱞᱟᱜ ᱢᱮ, ᱧᱟᱛᱟᱧ ᱮᱨᱟᱭ ᱨᱟᱹᱜᱤᱜ ᱠᱟᱱᱟ᱾ ᱦᱚᱲ ᱠᱚ ᱨᱩᱣᱟᱹ ᱦᱟᱹᱥᱩᱜᱼᱟ, ᱟᱢᱟᱜ ᱫᱚ ᱪᱮᱫ ᱵᱚᱦᱚᱜ ᱯᱟᱲᱟᱜ ᱠᱟᱱ ᱛᱟᱢᱟ? ᱪᱮᱫ ᱮᱢ ᱞᱟᱹᱭ ᱠᱮᱫᱟ? ᱵᱟᱦᱧᱟᱨ ᱢᱮ ᱨᱩᱣᱟᱹᱜ ᱠᱟᱱᱟ ᱟᱨ ᱱᱚᱝᱠᱟᱢ ᱨᱚᱲ ᱮᱫᱟ? ᱨᱩᱣᱟᱹ ᱦᱟᱹᱥᱩ ᱫᱩᱠ ᱵᱤᱯᱚᱫ ᱡᱩᱫᱤ ᱵᱟᱵᱚᱱ ᱧᱮᱞᱚᱜᱼᱟ, ᱛᱟᱦᱚᱞᱮ ᱪᱮᱫ ᱞᱟᱹᱜᱤᱫ ᱥᱩᱨ ᱥᱩᱨ ᱦᱚᱲ ᱫᱚᱠᱚ ᱯᱮᱲᱟᱜᱼᱟ? ᱪᱩᱲᱟᱹᱢᱩᱱᱤ ᱟᱨ ᱢᱟᱱᱩ ᱛᱟᱹᱠᱤᱱ ᱫᱚᱢᱮ ᱠᱤᱱ ᱨᱚᱜᱚᱲ ᱪᱷᱚᱜᱚᱲ ᱮᱱᱟ᱾ ᱢᱟᱱᱩ ᱫᱚ ᱚᱠᱟ ᱜᱮ ᱵᱟᱭ ᱵᱩᱡᱽ ᱫᱟᱲᱮᱭᱟᱜ ᱠᱟᱱ ᱛᱟᱦᱮᱸᱫ᱾ ᱛᱟᱭᱱᱚᱢ ᱛᱮ ᱥᱩᱢᱚᱱᱟ ᱴᱷᱮᱱ ᱠᱷᱚᱱ ᱥᱟᱱᱟᱢᱟᱜ ᱟᱸᱡᱚᱢ ᱠᱟᱛᱮ ᱢᱟᱱᱩ ᱡᱷᱚᱛᱚᱭ ᱵᱩᱡᱽ ᱧᱟᱢ ᱠᱮᱫᱟ ᱟᱨ ᱮ ᱞᱟᱹᱭ ᱠᱮᱫᱟᱭ, ᱟᱵᱮᱱ ᱧᱟᱛᱭᱟ ᱵᱚᱭᱦᱟ ᱠᱩᱲᱤᱭᱟᱜ ᱠᱷᱟᱹᱯᱟᱹᱨᱤ ᱨᱮᱱᱟᱜ ᱠᱷᱤ ᱫᱚᱧ ᱪᱷᱟᱫ ᱛᱤᱭᱳᱜ ᱠᱮᱫᱟ᱾ ᱥᱤᱢ ᱢᱮᱨᱚᱢ ᱟᱹᱥᱩᱞ ᱫᱚ ᱵᱟᱝ, ᱢᱚᱱᱮᱨᱮ ᱦᱤᱝᱥᱟᱹ ᱵᱤᱱ ᱟᱹᱥᱩᱞ ᱟᱠᱟᱣᱱᱟ᱾ ᱦᱚᱛᱚᱫ ᱱᱟᱹᱲᱤ ᱫᱚ ᱵᱟᱝ, ᱢᱚᱱᱮᱨᱮ ᱨᱤᱥᱟᱹᱣ ᱱᱟᱹᱲᱤ ᱞᱟᱠᱞᱟᱠᱟᱜ ᱠᱟᱱ ᱛᱟᱵᱤᱱᱟ᱾ ᱦᱟᱯᱮ, ᱫᱟᱫᱟᱭ ᱵᱮᱥ ᱞᱮᱱ ᱜᱮ, ᱛᱟᱨᱯᱚᱨ ᱟᱵᱮᱱ ᱵᱚᱭᱦᱟ ᱠᱩᱲᱤᱭᱟᱜ ᱨᱟᱱ ᱫᱚ ᱵᱟᱱᱟ ᱦᱚᱲ ᱛᱮᱜᱮᱞᱤᱧ ᱠᱚᱴᱮᱡᱟ᱾ ᱦᱚᱛᱚᱫ ᱱᱟᱹᱲᱤ ᱠᱷᱟᱹᱛᱤᱨ ᱱᱩᱱᱟᱹᱜ ᱠᱟᱱᱰᱚ, ᱚᱱᱟ ᱦᱚᱛᱚᱫ ᱱᱟᱹᱲᱤ ᱜᱤᱧ ᱛᱩᱫ ᱜᱤᱰᱤ ᱠᱟᱜᱼᱟ᱾ ᱟᱸᱡᱚᱢ ᱠᱮᱫ ᱛᱟᱵᱚᱱᱟᱯᱮ ᱜᱟᱭᱟᱱ ᱜᱟᱞᱟᱝ ᱠᱟᱹᱦᱱᱤ ᱦᱚᱛᱚᱫ ᱱᱟᱹᱲᱤ᱾ ᱚᱞ ᱟᱠᱟᱫᱟᱭ ᱞᱚᱠᱠᱷᱚᱱ ᱪᱚᱸᱫᱽᱨᱚ ᱥᱚᱨᱮᱱ, ᱥᱟᱯᱲᱟᱣ ᱟᱠᱟᱫᱟᱭ ᱯᱚᱨᱤᱢᱚᱞ ᱦᱮᱢᱵᱽᱨᱚᱢ᱾